ᱦᱮᱞᱳ ᱤᱭᱩᱴᱤᱭᱩᱵ ᱨᱮᱱ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱛᱚ ᱤᱧᱟᱹᱜ ᱢᱚᱱᱮ ᱦᱩᱭᱩᱜ ᱠᱟᱱᱟ ᱡᱚᱛᱚ ᱦᱚᱲ ᱱᱟᱯᱟᱭ ᱨᱮᱜᱮ ᱢᱮᱱᱟᱜ ᱯᱮ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮᱫᱚ ᱟᱵᱚ ᱵᱚᱱ ᱵᱟᱲᱟᱭᱟ ᱡᱮ ᱟᱵᱚ ᱟᱵᱚᱣᱟᱜ ᱢᱳᱵᱟᱭᱤᱞ ᱪᱤᱠᱟᱹᱛᱮ ᱥᱴᱟᱭᱞᱤᱥ ᱵᱷᱟᱵᱽ ᱛᱮᱵᱚᱱ ᱵᱮᱱᱟᱣᱟ, ᱡᱟᱦᱟᱸᱭ ᱠᱚ ᱡᱟᱛᱮ ᱠᱚ ᱧᱮᱞ ᱞᱮᱠᱷᱟᱱ ᱜᱮ ᱟᱵᱚᱣᱟᱜ ᱚᱱᱟ ᱥᱴᱟᱭᱤᱞ ᱧᱮᱞ ᱠᱟᱛᱮ ᱟᱵᱚ ᱠᱚ ᱠᱩᱞᱤ ᱵᱚᱱ ᱢᱟ ᱡᱮ ᱵᱚᱭᱦᱟ ᱱᱚᱣᱟ ᱪᱤᱠᱟᱹ ᱠᱟᱛᱮᱢ ᱵᱮᱱᱟᱣ ᱠᱟᱫᱟ᱾ ᱛᱮᱦᱮᱧᱟᱜ ᱵᱷᱤᱰᱤᱭᱳ ᱫᱚ ᱡᱟᱥᱴ ᱚᱱᱟ ᱠᱚ ᱤᱫᱤ ᱠᱟᱛᱮ ᱜᱮ᱾ ᱛᱚ ᱵᱷᱤᱰᱤᱭᱳ ᱮᱛᱚᱦᱚᱵ ᱢᱟᱲᱟᱝ ᱧᱮᱞᱟ ᱵᱷᱤᱰᱤᱭᱳ ᱡᱚᱛᱚ ᱦᱚᱲ ᱢᱤᱫᱴᱟᱝ ᱞᱟᱭᱤᱠ ᱠᱟᱛᱟ ᱵᱚᱱ ᱯᱮ, ᱟᱨ ᱡᱟᱦᱟᱸᱭ ᱱᱤᱛᱚᱜ ᱫᱷᱟᱹᱵᱤᱡ ᱛᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫ ᱛᱟᱵᱚᱱᱟ, ᱚᱵᱚᱥᱥᱳᱭ ᱥᱟᱵᱥᱠᱨᱟᱭᱤᱵ ᱠᱟᱛᱮ ᱚᱱᱟ ᱥᱩᱨ ᱨᱮ ᱡᱟᱦᱟᱸ ᱵᱮᱞ ᱟᱭᱠᱚᱱ ᱢᱮᱱᱟᱜᱼᱟ ᱚᱱᱟ ᱫᱟᱵᱟᱣ ᱛᱟᱵᱚᱱ ᱯᱮ, ᱡᱟᱛᱮ ᱟᱨᱚ ᱱᱚᱝᱠᱟ ᱜᱮ ᱡᱟᱦᱟᱸ ᱛᱤᱱᱟᱹᱜ ᱵᱷᱤᱰᱤᱭᱳᱧ ᱟᱯᱞᱳᱰᱟ ᱡᱚᱛᱚ ᱠᱷᱚᱱᱟᱜ ᱢᱟᱲᱟᱝ ᱱᱳᱴᱤᱯᱷᱤᱠᱮᱥᱚᱱ ᱟᱯᱮ ᱯᱮ ᱧᱟᱢ ᱢᱟ᱾ ᱛᱚ ᱫᱮᱞᱟ ᱵᱚᱱ, ᱟᱯᱮ ᱥᱟᱶᱛᱮ ᱢᱮᱱᱟᱹᱧᱟ ᱤᱧ ᱜᱮ ᱵᱤᱫᱷᱟᱱ, ᱟᱨ ᱟᱯᱮ ᱯᱮ ᱧᱮᱞᱮᱫ ᱛᱟᱵᱚᱱᱟ ᱵᱤᱥᱤ ᱵᱟᱥᱠᱮ ᱤᱭᱩᱴᱤᱭᱩᱵ ᱪᱮᱱᱮᱞ᱾ ᱛᱚ ᱫᱮᱞᱟ ᱵᱚᱱ, ᱠᱟᱛᱷᱟ ᱵᱟᱝ ᱵᱟᱹᱲᱛᱤ ᱠᱟᱛᱮ ᱵᱷᱤᱰᱤᱭᱳ ᱵᱚᱱ ᱮᱛᱚᱦᱚᱵ ᱞᱮᱜᱮ᱾ ᱜᱟᱛᱮ ᱠᱚ, ᱱᱚᱣᱟ ᱠᱟᱹᱢᱤ ᱠᱚᱨᱟᱣ ᱞᱟᱹᱜᱤᱫ ᱛᱮ ᱟᱵᱚ ᱯᱨᱚᱛᱷᱚᱢᱚᱛᱚ ᱯᱞᱮ ᱥᱴᱳᱨ ᱠᱷᱚᱱᱟᱜ ᱢᱤᱫᱴᱟᱝ ᱮᱯᱞᱤᱠᱮᱥᱚᱱ ᱰᱟᱣᱩᱱᱞᱳᱰ ᱦᱩᱭᱩᱜ ᱛᱟᱵᱚᱱᱟ᱾ ᱮᱯᱞᱤᱠᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱜᱼᱚᱭ ᱨᱟᱣᱩᱱᱰ ᱞᱟᱭᱤᱴ RGB app. ᱱᱚᱣᱟ ᱚᱞ ᱠᱟᱛᱮ ᱟᱯᱮ ᱯᱮ ᱥᱟᱨᱪ ᱛᱟᱵᱚᱱᱟ᱾ ᱥᱟᱨᱪ ᱞᱮᱠᱷᱟᱱ ᱜᱮ ᱱᱚᱜᱼᱚ ᱱᱚᱝᱠᱟ ᱮᱯᱞᱤᱠᱮᱥᱚᱱ ᱦᱤᱡᱩᱜᱼᱟ᱾ ᱟᱨ ᱡᱩᱫᱤ ᱱᱚᱣᱟ ᱵᱟᱝ ᱯᱮ ᱚᱞ ᱫᱟᱲᱮᱭᱟᱜ ᱛᱟᱵᱚᱱᱟ, ᱛᱟᱦᱚᱞᱮ ᱠᱷᱟᱱ ᱰᱤᱥᱠᱨᱤᱯᱥᱚᱱ ᱨᱮ ᱧᱮᱞ ᱯᱮ ᱦᱟᱸᱜ, ᱞᱤᱝᱠ ᱮᱢ ᱢᱮᱱᱟᱜᱼᱟ, ᱚᱸᱰᱮ ᱠᱷᱚᱱᱟᱜ ᱟᱯᱮ ᱰᱟᱣᱩᱱᱞᱳᱰ ᱫᱟᱲᱮᱭᱟᱜ ᱛᱟᱵᱚᱱᱟ᱾ ᱛᱟᱨᱯᱚᱨ ᱤᱱᱥᱴᱚᱞ ᱠᱟᱛᱮ, ᱤᱱᱥᱴᱚᱞ ᱠᱮᱫ ᱛᱟᱵᱚᱱᱟ ᱯᱮ᱾ ᱛᱟᱨᱯᱚᱨ ᱱᱚᱜᱼᱚ ᱱᱚᱸᱰᱮ ᱞᱟᱛᱟᱨ ᱨᱮᱯᱮ ᱦᱤᱡᱩᱜᱼᱟ, ᱱᱚᱜᱼᱚᱭ ᱡᱮ ᱢᱮᱱᱫᱟ ᱵᱚᱨᱰᱟᱨ ᱠᱚᱱᱯᱷᱤᱜᱽᱥ, ᱱᱚᱸᱰᱮ ᱯᱮ ᱤᱭᱟᱹᱭ ᱛᱟᱵᱚᱱᱟ᱾ ᱛᱟᱨᱯᱚᱨ ᱱᱚᱜᱼᱚᱭ ᱡᱮ ᱵᱚᱨᱰᱟᱨ ᱥᱟᱭᱤᱡᱽ, ᱱᱚᱸᱰᱮ ᱯᱮ ᱦᱩᱰᱤᱧ ᱢᱟᱨᱟᱝ ᱫᱟᱲᱮᱭᱟᱜ ᱛᱟᱵᱚᱱᱟ᱾ ᱱᱚᱜᱼᱚᱭ ᱡᱮ ᱯᱮ ᱧᱮᱞ ᱮᱫᱟ ᱢᱟᱨᱟᱝ ᱦᱩᱰᱤᱧᱚᱜ ᱠᱟᱱᱟ᱾ ᱛᱟᱨᱯᱚᱨ ᱮᱱᱤᱢᱮᱥᱚᱱ ᱥᱯᱤᱰ ᱯᱮ ᱠᱚᱢ ᱵᱮᱥᱤ ᱫᱟᱲᱮᱭᱟᱜ ᱛᱟᱵᱚᱱᱟ᱾ ᱟᱯᱮ ᱦᱚᱸᱯᱮ ᱧᱮᱞᱮᱫ ᱜᱮᱭᱟ ᱱᱚᱜᱼᱚᱭ ᱠᱚᱢ ᱵᱮᱥᱤᱜ ᱠᱟᱱᱟ᱾ ᱛᱟᱨᱯᱚᱨ ᱚᱱᱟ ᱠᱚᱯᱮ ᱠᱚᱢ ᱵᱮᱥᱤ ᱫᱟᱲᱮᱭᱟᱜᱼᱟ, ᱱᱚᱜᱼᱚᱭ ᱡᱮ ᱪᱮᱫ ᱞᱮᱠᱟ ᱟᱹᱪᱩᱨᱚᱜ ᱠᱟᱱᱟ ᱱᱚᱣᱟᱛᱮ᱾ ᱛᱟᱨᱯᱚᱨ ᱞᱟᱛᱟᱨ ᱯᱮ ᱦᱤᱡᱩᱜ ᱛᱟᱵᱚᱱᱟ ᱵᱚᱨᱰᱟᱨ ᱴᱟᱭᱤᱯ ᱨᱮ᱾ ᱟᱯᱮ ᱤᱪᱪᱷᱟᱹ ᱢᱚᱛᱚ ᱡᱟᱦᱟᱸᱴᱟᱜ ᱵᱚᱨᱰᱟᱨ ᱯᱮ ᱮᱢ ᱫᱟᱲᱮᱭᱟᱜᱼᱟ, ᱡᱮᱢᱚᱱ ᱱᱤᱛᱚᱜ ᱰᱚᱴ ᱢᱮᱱᱟᱜᱼᱟ᱾ ᱛᱟᱨᱯᱚᱨᱮ ᱦᱟᱨᱴ ᱯᱮ ᱮᱢ ᱫᱟᱲᱮᱭᱟᱜᱼᱟ, ᱦᱟᱨᱴ ᱞᱮᱠᱷᱟᱱ ᱱᱚᱜᱼᱚᱭ ᱯᱮ ᱧᱮᱞᱮᱫ ᱛᱟᱵᱚᱱᱟ ᱫᱤᱞ ᱪᱷᱟᱯ ᱥᱟᱭᱤᱰ ᱥᱟᱭᱤᱰ ᱛᱮ ᱟᱹᱪᱩᱨᱚᱜ ᱠᱟᱱᱟ᱾ ᱟᱨ ᱯᱟᱞᱴᱟᱣ ᱟᱹᱜᱩ ᱫᱟᱲᱮᱭᱟᱜᱼᱟ ᱯᱮ, ᱱᱚᱜᱼᱚᱭ ᱥᱱᱳ ᱯᱷᱞᱟᱠᱥ, ᱱᱚᱣᱟ ᱠᱚᱦᱚᱸ ᱯᱮ ᱮᱢ ᱫᱟᱲᱮᱭᱟᱜᱼᱟ᱾ ᱛᱟᱨᱯᱚᱨᱮ ᱟᱨᱚ ᱞᱟᱛᱟᱨ ᱨᱮ ᱡᱟᱦᱟᱸ ᱢᱮᱱᱟᱜᱼᱟ ᱵᱮᱞ, ᱵᱮᱞ ᱦᱚᱸᱯᱮ ᱮᱢ ᱫᱟᱲᱮᱭᱟᱜᱼᱟ᱾ ᱟᱯᱮ ᱤᱪᱪᱷᱟᱹ ᱢᱚᱛᱚ ᱡᱟᱦᱟᱸᱴᱟᱜ ᱯᱮ ᱪᱮᱧᱡᱽ ᱛᱟᱵᱚᱱᱟ᱾ ᱛᱟᱨᱯᱚᱨ ᱱᱚᱜᱼᱚᱭ ᱡᱮ ᱞᱟᱛᱟᱨ ᱢᱮᱱᱟᱜᱼᱟ ᱵᱮᱠᱜᱨᱟᱣᱩᱱᱰ, ᱚᱱᱟ ᱵᱮᱠᱜᱨᱟᱣᱩᱱᱰ ᱨᱮ ᱱᱚᱜᱼᱚᱭ ᱪᱩᱡᱽ ᱠᱟᱞᱟᱨ, ᱱᱚᱸᱰᱮ ᱠᱷᱚᱱᱟᱜ ᱠᱟᱞᱟᱨ ᱯᱮ ᱯᱟᱞᱴᱟᱣ ᱫᱟᱲᱮᱭᱟᱜ ᱛᱟᱵᱚᱱᱟ, ᱚᱠᱟ ᱞᱮᱠᱟᱱᱟᱜ ᱯᱮ ᱮᱢᱟᱜᱼᱟ᱾ ᱚᱭᱮᱞ ᱯᱮᱯᱟᱨ ᱱᱚᱸᱰᱮ ᱯᱮ ᱮᱢ ᱫᱟᱲᱮᱭᱟᱜ ᱛᱟᱵᱚᱱᱟ᱾ ᱛᱟᱨᱯᱚᱨ ᱱᱚᱜᱼᱚᱭ ᱪᱩᱡᱽ ᱯᱷᱳᱴᱳ, ᱡᱩᱫᱤ ᱚᱭᱮᱞ ᱯᱮᱯᱟᱨ ᱟᱯᱮ ᱱᱤᱡᱮ ᱯᱷᱳᱴᱳ ᱥᱮᱴ ᱛᱟᱵᱚᱱᱟ ᱯᱮ, ᱛᱟᱦᱚᱞᱮ ᱠᱷᱟᱱ ᱱᱚᱜᱼᱚᱭ ᱪᱩᱡᱽ ᱯᱷᱳᱴᱳ, ᱱᱤᱡᱮᱨᱟᱜ ᱤᱪᱪᱷᱟᱹ ᱢᱚᱛᱚ ᱯᱷᱳᱴᱳ ᱯᱮ ᱥᱮᱴ ᱛᱟᱵᱚᱱᱟ᱾ ᱤᱧ ᱢᱚᱱᱮ ᱠᱟᱜ ᱯᱮ ᱱᱚᱣᱟᱧ ᱥᱮᱴ ᱮᱫᱟ᱾ ᱚᱱᱠᱟ ᱯᱮ ᱧᱮᱞᱮᱫ ᱛᱟᱵᱚᱱᱟ, ᱱᱚᱜᱼᱚ ᱱᱚᱝᱠᱟ ᱦᱤᱡᱩᱜ ᱠᱟᱱᱟ ᱱᱤᱡᱮᱨᱟᱜ ᱯᱷᱳᱴᱳ ᱥᱮᱴ ᱞᱮᱠᱷᱟᱱ᱾ ᱛᱟᱨᱯᱚᱨ ᱱᱚᱜᱼᱚᱭ ᱡᱮ ᱢᱮᱱᱟᱜᱼᱟ ᱮᱯᱞᱟᱭ, ᱱᱚᱰᱮ ᱮᱯᱞᱟᱭ ᱞᱮᱠᱷᱟᱱ ᱜᱮ ᱱᱚᱣᱟ ᱫᱚ ᱱᱚᱰᱮ ᱰᱟᱭᱱᱟᱢᱤᱠ ᱣᱟᱞᱯᱮᱯᱟᱨ ᱯᱨᱤᱵᱷᱤᱭᱩ ᱦᱮᱱᱟᱜᱼᱟ, ᱱᱚᱰᱮ ᱦᱤᱡᱩᱜᱼᱟ᱾ ᱛᱟᱨᱯᱚᱨ ᱱᱚᱜᱼᱚ ᱱᱚᱝᱠᱟ ᱱᱚᱰᱮ ᱥᱮᱴ ᱮᱡ ᱦᱳᱢ ᱥᱠᱨᱤᱱ ᱣᱟᱞᱯᱮᱯᱟᱨ ᱨᱮ ᱠᱞᱤᱠ ᱞᱮᱠᱷᱟᱱ ᱜᱮ ᱮᱠᱮᱵᱟᱨᱮ ᱦᱳᱢ ᱥᱠᱨᱤᱱ ᱨᱮ ᱥᱮᱴ ᱩᱛᱟᱹᱨᱚᱜ ᱛᱟᱵᱚᱱᱟ᱾ ᱵᱷᱤᱰᱤᱭᱳ ᱡᱩᱫᱤ ᱯᱮ ᱠᱩᱥᱤ ᱠᱟᱜ ᱛᱟᱵᱚᱱ ᱠᱷᱟᱱ ᱚᱵᱚᱥᱥᱳᱭ ᱢᱤᱫᱴᱮᱱ ᱞᱟᱭᱤᱠ ᱛᱟᱵᱚᱱ ᱯᱮ, ᱟᱨ ᱢᱤᱫ ᱫᱷᱟᱣ ᱤᱧ ᱢᱮᱱᱟ ᱡᱟᱦᱟᱸ ᱛᱤᱱᱟᱹᱜ ᱱᱟᱣᱟ ᱦᱚᱲ ᱢᱮᱱᱟᱜ ᱯᱮ ᱛᱟᱵᱚᱱᱟ ᱪᱮᱱᱮᱞ ᱵᱟᱝ ᱯᱮ ᱥᱟᱵᱥᱠᱨᱟᱭᱤᱵ ᱠᱟᱫᱟ, ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟᱭ ᱛᱟᱵᱚᱱ ᱯᱮ, ᱠᱟᱨᱚᱱ ᱤᱧ ᱟᱨᱚ ᱟᱭᱢᱟ ᱱᱚᱝᱠᱟ ᱜᱮ ᱵᱷᱤᱰᱤᱭᱳᱧ ᱟᱯᱞᱳᱰᱟ ᱡᱟᱛᱮ ᱡᱚᱛᱚ ᱠᱷᱚᱱᱟᱜ ᱢᱟᱲᱟᱝ ᱱᱳᱴᱤᱯᱷᱤᱠᱮᱥᱚᱱ ᱟᱯᱮ ᱯᱮ ᱧᱟᱢ ᱢᱟ᱾ ᱛᱚ ᱫᱮᱞᱟ ᱵᱚᱱ ᱟᱨᱚ ᱵᱚᱱ ᱧᱟᱯᱟᱢ ᱟᱵᱚ ᱱᱮᱠᱥᱴ ᱵᱷᱤᱰᱤᱭᱳ ᱨᱮ᱾